ᱠᱚ, ᱤᱧ ᱡᱤᱛᱮᱱ ᱦᱟᱸᱥᱫᱟ, ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ, ᱢᱩᱬᱩᱫ ᱛᱟᱞᱢᱟ ᱨᱟᱭᱨᱚᱝᱯᱩᱨ, ᱢᱟᱞᱛᱤ ᱥᱩᱛᱨᱮᱛ᱾ ᱟᱫᱚ ᱛᱮᱦᱮᱧ ᱱᱚᱰᱮ ᱵᱚᱱ ᱧᱮᱞ ᱫᱟᱲᱮᱭᱟᱜ ᱠᱟᱱᱟ, ᱡᱟᱦᱟᱸ ᱵᱚᱱ ᱡᱟᱣᱨᱟ ᱟᱠᱟᱱᱟ ᱛᱮᱦᱮᱧ, ᱱᱚᱣᱟ ᱠᱷᱟᱹᱛᱤᱨ ᱵᱚᱱ ᱡᱟᱣᱨᱟ ᱟᱠᱟᱱᱟ, ᱱᱚᱣᱟ ᱪᱟᱞᱟᱣᱮᱱ 31 ᱛᱟᱹᱨᱤᱠᱷ ᱦᱤᱞᱳᱜ ᱢᱤᱫᱴᱤᱡ ᱩᱲᱤᱭᱟᱹ ᱧᱩᱛᱩᱢ ᱦᱩᱭᱩᱜ ᱛᱟᱭᱟ ᱯᱚᱱᱰᱤᱛ ᱚᱱᱛᱚᱨᱡᱟᱢᱤ ᱢᱤᱥᱨᱚ᱾ ᱟᱫᱚ ᱱᱩᱭ ᱢᱤᱫᱴᱤᱡ ᱟᱵᱚᱣᱟᱜ ᱟᱹᱫᱤᱵᱟᱹᱥᱤ ᱠᱚᱣᱟᱜ ᱵᱷᱟᱥᱟ ᱪᱮᱛᱟᱱ ᱛᱮ ᱢᱤᱫᱴᱤᱡ ᱵᱮᱵᱟᱹᱲᱤᱡ ᱠᱟᱛᱷᱟᱭ ᱨᱚᱲ ᱟᱠᱟᱫᱼᱟ, ᱡᱟᱦᱟᱸ ᱪᱮ ᱟᱹᱫᱤᱵᱟᱹᱥᱤ ᱵᱷᱟᱥᱟ ᱞᱟᱹᱜᱤᱫ ᱳᱰᱤᱭᱟ ᱚᱠᱠᱷᱚᱨ ᱢᱮᱱᱟᱜᱼᱟ᱾ ᱢᱮᱱᱠᱷᱟᱱ ᱛᱮᱦᱮᱧ ᱱᱚᱣᱟ ᱡᱟᱦᱟᱸ ᱠᱟᱛᱷᱟᱭ ᱨᱚᱲ ᱟᱠᱟᱫᱼᱟ, ᱱᱚᱣᱟ ᱫᱚ ᱟᱥᱮᱠᱟ ᱥᱮᱫ ᱠᱷᱚᱱ ᱟᱹᱰᱤ ᱡᱳᱨᱫᱟᱨ ᱵᱤᱨᱳᱫᱷ ᱦᱩᱭᱩᱜ ᱠᱟᱱᱟ᱾ ᱱᱚᱝᱠᱟ ᱜᱮ ᱟᱹᱰᱤᱜᱟᱱ ᱟᱭᱢᱟ ᱴᱚᱴᱷᱟ ᱠᱷᱚᱱ ᱟᱵᱚᱣᱟᱜ ᱡᱟᱦᱟᱸ ᱜᱮ ᱵᱨᱟᱧᱪ ᱢᱮᱱᱟᱜ ᱟᱠᱟᱫ, ᱵᱟᱝᱨᱤᱯᱟᱹᱥᱤ ᱦᱩᱭᱮᱱ, ᱠᱮᱣᱚᱱᱡᱷᱚᱨ ᱦᱩᱭᱮᱱ, ᱵᱟᱞᱮᱥᱚᱨ ᱦᱩᱭᱮᱱ, ᱡᱟᱦᱟᱸ ᱡᱟᱦᱟᱸ ᱨᱮ ᱟᱵᱚᱣᱟᱜ ᱵᱨᱟᱧᱪ ᱢᱮᱱᱟᱜ ᱟᱠᱟᱫ, ᱥᱟᱱᱟᱢ ᱵᱨᱟᱧᱪ ᱥᱮᱫ ᱠᱷᱚᱱ ᱦᱚᱸ ᱛᱮᱦᱮᱧ ᱱᱚᱣᱟ ᱞᱮᱠᱟᱱᱟᱜ ᱠᱟᱹᱢᱤ ᱦᱚᱨᱟ ᱪᱟᱹᱞᱩ ᱟᱠᱟᱱᱟ ᱛᱟᱵᱚᱱ᱾ ᱟᱫᱚ ᱱᱚᱣᱟ ᱦᱚᱸ ᱟᱹᱰᱤ ᱠᱮᱴᱮᱡ ᱥᱟᱺᱦᱤᱡ ᱵᱚᱱ ᱵᱤᱨᱳᱫᱷᱮᱜᱼᱟ ᱵᱚᱱ, ᱱᱩᱭ ᱡᱟᱦᱟᱸ ᱠᱷᱟᱹᱛᱤᱨ ᱱᱚᱣᱟ ᱚᱞ ᱟᱠᱟᱫᱼᱟᱭ᱾ ᱢᱮᱱᱠᱷᱟᱱ ᱱᱚᱣᱟ ᱫᱚ ᱟᱵᱚᱣᱟᱜ ᱵᱷᱟᱨᱚᱛ ᱥᱚᱝᱵᱤᱫᱷᱟᱱ ᱨᱮ ᱱᱚᱣᱟ ᱡᱟᱦᱟᱸ ᱵᱷᱟᱥᱟ ᱪᱮᱛᱟᱱ ᱛᱮ ᱢᱤᱫᱴᱤᱡ ᱚᱫᱷᱤᱠᱟᱨ ᱢᱮᱱᱟᱜ ᱟᱠᱟᱫᱼᱟ, ᱢᱤᱫᱴᱤᱡ ᱡᱟᱹᱛᱤ ᱨᱮᱭᱟᱜ ᱡᱩᱫᱤ ᱟᱡᱟᱜ ᱥᱚᱛᱚᱱᱛᱨᱚ ᱵᱷᱟᱥᱟ ᱪᱮ ᱟᱡᱟᱜ ᱥᱚᱛᱚᱱᱛᱨᱚ ᱢᱤᱫᱴᱤᱡ ᱥᱠᱨᱤᱯᱴ ᱢᱮᱱᱟᱜ ᱟᱠᱟᱫᱼᱟ, ᱩᱱᱤ ᱫᱚ ᱚᱱᱟ ᱟᱡᱟᱜ ᱥᱠᱨᱤᱯᱴ ᱛᱮ ᱚᱞ ᱞᱟᱹᱜᱤᱫ ᱚᱱᱟ ᱫᱚ ᱚᱫᱷᱤᱠᱟᱨ ᱢᱮᱱᱟᱜ ᱟᱠᱟᱫ ᱛᱟᱭᱟ᱾ ᱢᱮᱱᱠᱷᱟᱱ ᱛᱮᱦᱮᱧᱟᱜ ᱫᱤᱱ ᱨᱮ ᱱᱩᱭ ᱰᱚᱠᱴᱚᱨᱮᱴ ᱚᱠᱟ ᱞᱮᱠᱟᱛᱮ ᱧᱟᱢ ᱟᱠᱟᱫᱼᱟᱭ, ᱟᱫᱚ ᱚᱱᱟ ᱠᱷᱟᱹᱛᱤᱨ ᱛᱮ ᱟᱹᱰᱤ ᱢᱟᱨᱟᱝ ᱠᱚᱥᱪᱟᱱ ᱛᱟᱦᱮᱱ ᱠᱟᱱᱟ᱾ ᱟᱫᱚ ᱱᱚᱣᱟ ᱜᱮ ᱫᱟᱹᱵᱤ ᱛᱟᱦᱮᱱ ᱠᱟᱱᱟ᱾ ᱟᱨ ᱛᱮᱦᱮᱧ ᱚᱱᱟ ᱫᱟᱹᱵᱤ ᱤᱫᱤ ᱠᱟᱛᱮ ᱱᱩᱭ IIC Rairangpur town ᱛᱷᱟᱱᱟ ᱞᱮ ᱦᱮᱡ ᱟᱠᱟᱱᱟ᱾ ᱥᱟᱱᱟᱢ ᱱᱚᱰᱮ ᱪᱟᱸᱜᱟ ᱠᱚ ᱢᱮᱱᱟᱜ ᱠᱚᱣᱟ, ᱯᱟᱨᱜᱟᱱᱟ ᱯᱟᱦᱴᱟ ᱠᱷᱚᱱ ᱦᱚᱸ ᱢᱮᱱᱟᱜ ᱟᱠᱟᱫ ᱠᱚᱣᱟ, ᱟᱨ ᱟᱥᱮᱠᱟ ᱥᱮᱢᱞᱮᱫ ᱦᱚᱸ ᱥᱟᱱᱟᱢ ᱜᱮ ᱢᱮᱱᱟᱜ ᱟᱠᱟᱫ ᱵᱚᱱᱟ᱾ ᱟᱫᱚ ᱱᱚᱣᱟ ᱜᱮ ᱫᱟᱹᱵᱤ ᱛᱟᱦᱮᱱ ᱠᱟᱱᱟ, ᱱᱩᱭᱟᱜ ᱡᱟᱦᱟᱸ ᱰᱚᱠᱴᱚᱨᱮᱴ ᱢᱮᱱᱟᱜ ᱟᱠᱟᱫᱼᱟ, ᱱᱚᱣᱟ ᱰᱚᱠᱴᱚᱨᱮᱴ ᱩᱯᱟᱫᱷᱤ ᱛᱟᱭ ᱩᱱᱤ ᱟᱹᱰᱤ ᱞᱚᱜᱚᱱ ᱥᱚᱨᱠᱟᱨᱮ ᱤᱫᱤ ᱨᱩᱣᱟᱹᱲ ᱢᱟ, ᱦᱟᱛᱟᱣ ᱨᱩᱣᱟᱹᱲ ᱢᱟᱭ, ᱟᱨ ᱵᱟᱝᱠᱷᱟᱱ ᱦᱤᱡᱩᱜ ᱠᱟᱱ ᱫᱤᱱ ᱨᱮ ᱟᱹᱰᱤ ᱢᱟᱨᱟᱝ ᱟᱱᱫᱳᱞᱚᱱ ᱦᱩᱭᱩᱜᱼᱟ᱾ ᱪᱮᱠᱟᱛᱮ ᱛᱮᱦᱮᱧ ᱵᱷᱟᱥᱟ ᱟᱨ ᱞᱤᱯᱤ ᱫᱚ ᱡᱚᱛᱚ ᱦᱚᱲᱟᱜ ᱢᱤᱫᱴᱤᱡ ᱚᱫᱷᱤᱠᱟᱨ ᱠᱟᱱᱟ, ᱟᱨ ᱥᱚᱝᱵᱤᱫᱷᱟᱱ ᱱᱚᱣᱟ ᱚᱫᱷᱤᱠᱟᱨ ᱮᱢ ᱟᱠᱟᱫ ᱢᱟ᱾ ᱟᱨᱴᱤᱠᱟᱞ 29 ᱠᱞᱤᱭᱟᱨᱞᱤ ᱚᱞ ᱟᱠᱟᱱᱟ, ᱡᱟᱦᱟᱸᱭᱟᱜ ᱡᱩᱫᱤ ᱡᱟᱹᱛᱤ ᱢᱮᱱᱟᱜᱼᱟ, ᱟᱡᱟᱜ ᱚᱱᱟ ᱡᱟᱹᱛᱤ ᱨᱮᱭᱟᱜ ᱵᱷᱟᱥᱟ ᱢᱮᱱᱟᱜ ᱟᱠᱟᱫ ᱛᱟᱭ, ᱟᱨ ᱚᱱᱟ ᱨᱮᱭᱟᱜ ᱞᱤᱯᱤ ᱢᱮᱱᱟᱜ ᱟᱠᱟᱫ, ᱥᱠᱨᱤᱯᱴ ᱢᱮᱱᱟᱜ ᱟᱠᱟᱫ, ᱮᱱᱠᱷᱟᱱ ᱩᱱᱤ ᱫᱚ ᱚᱱᱟᱛᱮ ᱚᱞ ᱞᱟᱹᱜᱤᱫ ᱯᱩᱨᱟᱹ 100% ᱫᱟᱣ ᱧᱟᱢ ᱫᱟᱲᱮᱭᱟᱜᱼᱟ᱾ ᱢᱮᱱᱠᱷᱟᱱ ᱛᱮᱦᱮᱧᱟᱜ ᱫᱤᱱ ᱨᱮ ᱡᱩᱫᱤ ᱵᱷᱟᱨᱚᱛ ᱥᱚᱨᱠᱟᱨ ᱦᱩᱭᱮᱱ ᱪᱮ ᱳᱰᱤᱥᱟ ᱥᱚᱨᱠᱟᱨ ᱦᱩᱭᱮᱱ, ᱜᱩᱨᱩ ᱜᱚᱢᱠᱮ ᱟᱵᱚ ᱚᱞᱪᱤᱠᱤ ᱚᱰᱚᱠ ᱟᱠᱟᱫ ᱵᱚᱱᱟᱭ, ᱟᱨ ᱚᱞᱪᱤᱠᱤ ᱥᱟᱱᱟᱢ ᱡᱟᱭᱜᱟ ᱨᱮ ᱢᱤᱫᱴᱤᱡ ᱥᱚᱢᱢᱟᱱ ᱠᱚ ᱮᱢ ᱟᱠᱟᱫᱮᱭᱟ᱾ ᱛᱮᱦᱮᱧ ᱵᱚᱱ ᱧᱮᱞ ᱫᱟᱲᱮᱭᱟᱜᱼᱟ, ᱳᱭᱮᱥᱴ ᱵᱮᱝᱜᱚᱞ ᱡᱟᱦᱟᱸ ᱛᱤᱱᱟᱹᱜ KG to PG university ᱞᱮᱵᱮᱞ ᱨᱮᱦᱚᱸ ᱥᱟᱱᱛᱟᱲᱤ ᱚᱞᱪᱤᱠᱤ ᱛᱮ ᱚᱞᱚᱜ ᱯᱟᱲᱦᱟᱣ ᱦᱩᱭᱩᱜ ᱠᱟᱱᱟ᱾ ᱳᱰᱤᱥᱟ ᱨᱮᱦᱚᱸ ᱟᱭᱢᱟ ᱤᱭᱩᱱᱤᱵᱷᱟᱨᱥᱤᱴᱤ ᱨᱮ ᱚᱞᱪᱤᱠᱤ ᱛᱮ ᱚᱞᱚᱜ ᱯᱟᱲᱦᱟᱣ ᱪᱟᱹᱞᱩ ᱟᱠᱟᱱᱟ, ᱥᱠᱩᱞ ᱨᱮᱦᱚᱸ ᱪᱟᱹᱞᱩ ᱟᱠᱟᱱᱟ ᱚᱞᱚᱜ ᱯᱟᱲᱦᱟᱣ᱾ ᱢᱮᱱᱠᱷᱟᱱ ᱱᱚᱣᱟ ᱛᱟᱠ ᱨᱮ ᱛᱮᱦᱮᱧ ᱡᱩᱫᱤ ᱳᱰᱤᱥᱟ ᱨᱤᱱᱤᱡ ᱥᱤᱨᱟᱹ ᱢᱚᱱᱛᱨᱤ ᱦᱚᱸ ᱢᱤᱫ ᱫᱤᱱ ᱢᱮᱱ ᱠᱮᱜᱼᱟᱭ ᱢᱤᱫ ᱫᱤᱱ ᱨᱮ ᱡᱮ KG to PG Santali Ol Chiki ᱛᱮ ᱯᱟᱲᱦᱟᱣ ᱦᱩᱭᱩᱜᱼᱟ᱾ ᱟᱫᱚ ᱱᱚᱣᱟ ᱚᱠᱛᱚ ᱨᱮᱜᱮ ᱱᱩᱭ ᱡᱟᱦᱟᱸ ᱰᱚᱠᱴᱚᱨ ᱚᱱᱛᱚᱨᱡᱟᱢᱤ ᱢᱤᱥᱨᱚ, ᱱᱩᱭ ᱱᱚᱣᱟ ᱟᱵᱚ ᱠᱚ ᱢᱤᱫᱴᱤᱡ ᱵᱷᱤᱲᱠᱟᱹᱣ ᱞᱮᱠᱟᱱᱟᱜ ᱢᱤᱫᱴᱤᱡ ᱱᱚᱝᱠᱟᱱᱟᱜ ᱢᱤᱫᱴᱤᱡ ᱵᱚᱭᱟᱱ ᱵᱟᱡᱤ ᱮᱢ ᱟᱠᱟᱫᱼᱟᱭ᱾ ᱱᱚᱣᱟ ᱫᱚ ᱥᱟᱹᱨᱤᱛᱮ ᱟᱹᱰᱤ ᱵᱮᱵᱟᱹᱲᱤᱡ ᱡᱤᱱᱤᱥ ᱠᱟᱱᱟ᱾ ᱟᱨ ᱡᱟᱦᱟᱸ ᱜᱮ ᱛᱮᱦᱮᱧ ᱟᱹᱫᱤᱵᱟᱹᱥᱤ ᱢᱮᱱᱟᱜ ᱟᱠᱟᱫ ᱵᱚᱱᱟ, ᱱᱚᱣᱟ ᱢᱟᱫᱽᱫᱷᱚᱢ ᱛᱮᱧ ᱞᱟᱹᱭ ᱟᱯᱮ ᱠᱟᱱᱟ, ᱱᱤᱭᱩᱡᱽ ᱢᱟᱫᱽᱫᱷᱚᱢ ᱛᱮ, ᱡᱮ ᱥᱟᱱᱟᱢ ᱠᱚᱵᱚᱱ ᱪᱤᱨᱜᱟᱹᱞᱚᱜ ᱢᱟ, ᱪᱮᱸᱜᱷᱟᱜ ᱢᱟ ᱵᱚᱱ᱾ ᱟᱨ ᱱᱩᱭ ᱧᱩᱛᱩᱢ ᱛᱮ ᱛᱮᱦᱮᱧ ᱟᱵᱚ ᱢᱤᱫᱴᱤᱡ ᱚᱵᱷᱤᱡᱟᱱ ᱵᱚ ᱪᱟᱹᱞᱩᱭ ᱢᱟ ᱡᱮ ᱦᱤᱡᱩᱜ ᱠᱟᱱ ᱫᱤᱱ ᱨᱮ ᱱᱩᱭ ᱡᱩᱫᱤ ᱱᱚᱝᱠᱟᱱᱟᱜ ᱠᱟᱹᱢᱤ ᱦᱚᱨᱟ ᱪᱟᱹᱞᱩᱭᱟ, ᱢᱮᱱᱠᱷᱟᱱ ᱱᱩᱭ ᱫᱚ ᱵᱮᱥ ᱛᱮ ᱵᱟᱵᱚᱱ ᱫᱚᱦᱚᱭᱟ᱾ ᱟᱫᱚ ᱱᱚᱜᱼᱚᱭ ᱫᱷᱟᱨᱟ ᱱᱟᱦᱟᱜ ᱱᱚᱜᱼᱚ ᱱᱚᱝᱠᱟᱱ ᱠᱟᱛᱷᱟ ᱢᱮᱱᱟᱜ ᱟᱠᱟᱫ ᱛᱟᱵᱚᱱ᱾ ᱟᱫᱚ ᱱᱚᱣᱟ ᱠᱟᱛᱷᱟ ᱤᱫᱤ ᱠᱟᱛᱮ ᱛᱮᱦᱮᱧ ISC ᱴᱷᱮᱱ ᱵᱚᱱ ᱦᱮᱡ ᱟᱠᱟᱱᱟ᱾ ᱱᱚᱣᱟ ᱯᱚᱨᱮ ᱢᱟᱱᱮ ᱜᱚᱵᱷᱚᱨᱱᱚᱨ ᱴᱷᱮᱱ ᱵᱚᱱ ᱮᱢᱮᱜᱼᱟ through the sub collector Rairangpur. ᱱᱚᱣᱟ ᱞᱮᱠᱟᱱᱟᱜ ᱠᱟᱹᱢᱤ ᱦᱚᱨᱟ ᱵᱚᱱ ᱪᱟᱹᱞᱩ ᱟᱠᱟᱫᱼᱟ᱾ ᱟᱫᱚ ᱥᱟᱱᱟᱢ ᱠᱚᱵᱚᱱ ᱪᱤᱨᱜᱟᱹᱞᱚᱜ ᱵᱚᱱ, ᱪᱮᱸᱜᱷᱟᱜ ᱢᱟᱵᱚᱱ᱾ ᱡᱟᱹᱛᱤ ᱥᱟᱶᱛᱟ ᱪᱮᱛᱟᱱ ᱨᱮ ᱡᱟᱦᱟᱸ ᱛᱤᱥ ᱟᱠᱨᱚᱢᱚᱱ ᱦᱩᱭᱩᱜᱼᱟ, ᱩᱱ ᱡᱚᱦᱚᱜ ᱫᱚ ᱵᱚᱱ ᱥᱟᱱᱟᱢ ᱠᱚ ᱢᱟᱲᱟᱝ ᱥᱮᱫ ᱞᱟᱦᱟ ᱠᱟᱛᱮᱫ ᱟᱵᱚ ᱥᱟᱱᱟᱢ ᱠᱚ ᱜᱚᱲᱚ ᱵᱚᱱ ᱛᱟᱦᱮᱱ ᱢᱟ᱾ ᱢᱩ ᱡᱤᱛᱮᱱ ᱦᱟᱸᱥᱫᱟ, ᱥᱟᱫᱷᱟᱨᱚᱱ ᱥᱚᱢᱯᱟᱫᱚᱠ, ᱟᱹᱫᱤᱵᱟᱹᱥᱤ ᱥᱟᱢᱟᱡᱤᱠ ᱥᱤᱠᱠᱷᱟ ᱮᱵᱚᱝ ᱥᱟᱝᱥᱠᱨᱤᱛᱤᱠ ᱚᱱᱩᱥᱴᱷᱟᱱ, ᱨᱟᱭᱨᱚᱝᱯᱩᱨ ᱢᱩᱠᱷᱭᱚ ᱠᱟᱨᱡᱟᱞᱚᱭ᱾ ତ ଆଜି ଆମେ ଏକ ଦାବିପତ୍ର ନେଇ ରାଇରଙ୍ଗପୁର IIC town ଥାନା ପାଖକୁ ଆସିଛୁ। ଆମର ଏକମାତ୍ର ଦାବି ହେଉଛି, ବିଗତ 31/12/2024 ଦୈନିକ ସମ୍ବାଦପତ୍ର ପ୍ରଗତିବାଦୀରେ ଆଦିବାସୀ ଭାଷା ଲାଗି ଓଡ଼ିଆ ଅକ୍ଷର, ଯେଉଁଟାକି ଆମର ଡକ୍ଟର ଅନ୍ତର୍ଯାମୀ ମିଶ୍ର ଗୋଟିଏ ଲେଖା ପ୍ରକାଶ କରିଥିଲେ। ଏହି ଲେଖାକୁ ଆମେ ବିରୋଧ କରି ଆମର ସମସ୍ତ କାର୍ଯ୍ୟକର୍ତ୍ତା ଏବଂ ଆମର ଯେ ସବୁ ବ୍ରାଞ୍ଚ ଆସେକା ତଥା ଆମର ପାରଗାନା କମିଟି ସମସ୍ତେ ମିଶି ଆଜି ଏହାକୁ ଜୋରଦାର ବିରୋଧ କରୁଛୁ ଏବଂ ଆଗାମୀ ଦିନରେ ଯଦି ତାଙ୍କର ବକ୍ତବ୍ୟ ଉପରେ ସେ କିଛି ମନ୍ତବ୍ୟ ନ ଦିଅନ୍ତି, ତାକୁ ଏହି ଲେଖାରେ ପ୍ରକାଶିତ ନ କରନ୍ତି, ତାହେଲେ ଆଗାମୀ ଦିନରେ ଏକ ବଡ଼ ଧରଣର ଆମେ ଗୋଟିଏ ଆନ୍ଦୋଳନ କରିବା ପାଇଁ ଚେଷ୍ଟା କରୁଛୁ। ଆପଣ ଜାଣିଥିବେ, ଡକ୍ଟରେଟ୍ ଯେଉଁ ଉପାଧି ପାଆନ୍ତି, ସେମାନେ ନିହାତି କିଛି ଭାଷା ଉପରେ ନିହାତି ରିସର୍ଚ୍ଚ କରିଥିବେ। କିନ୍ତୁ ଏ ଭାଇ ଆମର ଡକ୍ଟର ଅନ୍ତର୍ଯାମୀ ମିଶ୍ର, ଯିଏକି ଆମର ଏହି ଲେଖାକୁ, ମାନେ ଆମ ଆଦିବାସୀ ଭାଷାକୁ ମାନେ ଏପରି ଭାବରେ ଲେଖି ପ୍ରଦର୍ଶିତ କରିଛନ୍ତି, ଯାହାକି ଆମର ଆଦିବାସୀ ସମାଜ ଉପରେ ଏକ ଅପମାନଜନକ ମନ୍ତବ୍ୟ ଦେଇଛନ୍ତି। ତେଣୁ ଏହାକୁ ବିରୋଧ କରି ଆମର ସମସ୍ତ ଆସେକା କାର୍ଯ୍ୟକର୍ତ୍ତା ଆଜି IIC Rairangpur ପାଖକୁ ଆସିକରି ତାଙ୍କ ବିରୋଧରେ ଏକ ଅଭିଯୋଗ ଦାୟର କରିଛୁ ଏବଂ ତାଙ୍କ ଏଗେନଷ୍ଟରେ ଆମେ FIR ଗୋଟେ ଦେଉଛୁ। ନମସ୍କାର, ମୁଁ ସୁନ୍ଦର ମୋହନ ହେମ୍ବ୍ରମ, ଓଡ଼ିଶା ଆସେକା ସୋସିଆଲ ସେକ୍ରେଟାରୀ। ଆଜି ଆମେ ବର୍ତ୍ତମାନ ରାଇରଙ୍ଗପୁର ଥାନାକୁ ଆସିଥିଲୁ କି FIR କରିବା ପାଇଁ। ଆପଣମାନେ ଜାଣିଥିବେ, ପ୍ରାୟ ପେପର ମିଡ଼ିଆରେ ପ୍ରାୟ ଆପଣ ଜାଣିଥିବେ, ଆଦିବାସୀମାନଙ୍କର ଲିପି ଏବଂ ଭାଷା ଉପରେ ଅପମାନଜନକ ମନ୍ତବ୍ୟ ଦେଇଥିଲେ ପଣ୍ଡିତ ଅନ୍ତର୍ଯାମୀ ମିଶ୍ର ମହାଶୟ। ତାହାର ପ୍ରତିବାଦରେ ଆମେ ଆଜି FIR ଦାୟର କରିଛୁ। କି ତାଙ୍କୁ ବହୁତ ଶୀଘ୍ର ଆରେଷ୍ଟ କରାଯାଉ ଏବଂ ତାଙ୍କର ଉପାଧି ବା ସମ୍ମାନପତ୍ର ନାକଚ କରାଯାଉ। ତାହା ବିଷୟରେ ଆମେ ଆଜି ଏଠି ଥାନାରେ ଆମ ଏଫଆଇଆର ଦେଇଦେଲୁ। ଆମେ ଏତିକି ଜିନିଷ ଜଣାଇବାକୁ ଚାହୁଁ, ଶ୍ରୀମାନ ମିଶ୍ର ମହାଶୟ, ଅନ୍ତର୍ଯାମୀ ମିଶ୍ର, ଆପଣ ଯଦି ଡକ୍ଟରେଟ୍ କରିଛନ୍ତି ବା ପାଣ୍ଡିତ୍ୟ ହାସଲ କରିଛନ୍ତି, ତାହେଲେ ଆମେ କହିବୁ ଆପଣ କପି କରିକି ପାଣ୍ଡିତ୍ୟ ହାସଲ କରିଛନ୍ତି, ଡକ୍ଟରେଟ୍ କରିଛନ୍ତି। ସତରେ ଯଦି ଆପଣ ଡକ୍ଟରେଟ୍ କରିଛନ୍ତି, ତାହେଲେ ଆପଣ ନିହାତି ରିସର୍ଚ୍ଚ କରିଥିବେ ଏବଂ ନିହାତି ଜାଣିଥିବେ। ଯଦି ଜାଣିଶୁଣି ଆପଣ ଏପରି ଲେଖିଛନ୍ତି, ମନ୍ତବ୍ୟ ଦେଉଛନ୍ତି, ତାହେଲେ ଆମେ ତ କହିବୁ ଆପଣ ଆଦିବାସୀମାନଙ୍କୁ ଘୃଣା କରୁଛନ୍ତି, ଆଦିବାସୀମାନଙ୍କୁ ଈର୍ଷା କରୁଛନ୍ତି, ଆଦିବାସୀମାନଙ୍କୁ ଚପେଇ ଦେବା ପାଇଁ, ଆଦିବାସୀମାନଙ୍କୁ ଲୋପ କରିବା ପାଇଁ ଆପଣ ଏକ ପ୍ରକାର ଷଡ଼ଯନ୍ତ୍ର ଚଲାଇଛନ୍ତି। ତେଣୁକରି ଆମେ ଦୃଢ଼ ବିରୋଧ କରୁଛୁ। ଆଗାମୀ ଦିନରେ ଆପଣଙ୍କ ନାମରେ ଦେଶ ସାରା ନିଆଁ ଜଳିବ। ସେଇ ନିଆଁରେ ଆପଣ ଜଳି ପୋଡ଼ି ପାଉଁଶ ହେଇଯିବେ, ସେଥିରେ ଆପଣ ହିଁ ଦାୟୀ ରହିବେ। ଆଦିବାସୀ ଭାଷା ସଂସ୍କୃତି ବହୁ ବର୍ଷ ହେଲା, ବହୁ କାଳ ହେଲା, କିନ୍ତୁ ସେଇ ଜିନିଷ ବୋଧେ ବା ସେଇ କଥା ବୋଧେ ଆପଣ ରିସର୍ଚ୍ଚ କରିପାରିନାହାନ୍ତି। ତ ଆପଣ ତ କପି କରିକି ଲେଖିଛନ୍ତି ନା, ଆପଣ ନିଜେ ସରେଣ୍ଡର ହୋଇଛନ୍ତି, ଅଶ୍ବିନୀ ସାରଙ୍କର ବହି ଦେଖିକରି ଲେଖିଛନ୍ତି, ଆପଣ ତ ରିସର୍ଚ୍ଚ କରିନାହାନ୍ତି। ଯଦି ଆପଣ କପି କରିକି ଡକ୍ଟରେଟ୍ କରିଛନ୍ତି, ଡକ୍ଟରେଟ୍ ସାର୍ଟିଫିକେଟ୍ ମଧ୍ୟ ଆପଣ ଫେରାଇ ଦେବାର ଉଚିତ। ଏହା ଆମର ଦାବି। ଆଉ ଯଦି ଫେରାଇବେନି ଓ ଦେଶବାସୀଙ୍କ, ଆଦିବାସୀଙ୍କ ସମ୍ମୁଖରେ କ୍ଷମା ମାଗିବେନି, ତାହେଲେ ଆପଣ ନିହାତି ଆଦିବାସୀଙ୍କର ନିଆଁରେ ନିହାତି ଆପଣ ଜଳିଯିବେ। ତ ଭାଇ ଓ ଭଉଣୀମାନେ, ଆଦିବାସୀ ଭାଇ ଓ ଭଉଣୀମାନେ, ଏତିକି ଆମେ ଆଦିବାସୀ Socio Educational and Cultural Association ତରଫରୁ ରିକ୍ୱେଷ୍ଟ କରୁଛୁ ବା ନିବେଦନ କରୁଛୁ, ଚାଲନ୍ତୁ ୟାଙ୍କର ଏଗେନ୍ଷ୍ଟରେ, ଆଦିବାସୀ ବିରୋଧୀ ଅନ୍ତର୍ଯାମୀ ମିଶ୍ରଙ୍କ ଏଗେନ୍ଷ୍ଟରେ ଚାଲନ୍ତୁ ସମସ୍ତେ ବାହାରିବା ଏବଂ ସମସ୍ତଙ୍କର ନିଆଁରେ ଯେମିତି ସେ ଜଳିପୋଡ଼ି ପାଉଁଶ ହେଇଯାଉ। ᱛᱮᱦᱮᱧ ᱱᱚᱣᱟ ᱨᱟᱭᱨᱚᱝᱯᱩᱨ ᱛᱷᱟᱱᱟ ᱞᱮ ᱦᱮᱡ ᱞᱮᱱ ᱛᱟᱦᱮᱸᱱ᱾ ᱚᱱᱟ ᱠᱷᱟᱹᱛᱤᱨ ᱞᱮ ᱦᱮᱡ ᱞᱮᱱᱟ, ᱚᱞ ᱪᱤᱠᱤ, ᱥᱟᱱᱛᱟᱲᱤ ᱵᱷᱟᱥᱟ ᱟᱨ ᱡᱟᱦᱟᱸ ᱛᱤᱱᱟᱹᱜ ᱜᱮ ᱟᱹᱫᱤᱵᱟᱹᱥᱤ ᱵᱷᱟᱥᱟ ᱢᱮᱱᱟᱜᱼᱟ, ᱢᱩᱱᱰᱟᱹ, ᱦᱳ, ᱞᱟᱲᱠᱟ, ᱮᱢᱟᱱ ᱠᱚ ᱡᱟᱦᱟᱸ ᱠᱚᱣᱟᱜ ᱚᱱᱟ ᱵᱷᱟᱥᱟ ᱛᱟᱵᱚᱱ ᱢᱮᱱᱟᱜᱼᱟ, ᱡᱟᱦᱟᱸᱭ ᱠᱚᱣᱟᱜ ᱚᱞ ᱢᱮᱱᱟᱜᱼᱟ, ᱩᱱᱠᱩᱣᱟᱜ ᱮᱜᱮᱱᱥᱴ ᱛᱮ ᱱᱩᱭ ᱚᱱᱛᱚᱨᱭᱟᱢᱤ ᱢᱤᱥᱨᱚ ᱢᱚᱦᱟᱥᱚᱭ ᱟᱵᱚ ᱢᱟᱱᱮ ᱯᱮᱯᱟᱨ ᱨᱮ ᱚᱱᱠᱟᱱ ᱢᱚᱱᱛᱚᱵᱵᱚ ᱮᱢ ᱟᱠᱟᱫᱼᱟ, ᱡᱟᱦᱟᱸ ᱪᱮ ᱚᱯᱚᱢᱟᱱᱡᱚᱱᱚᱠ ᱢᱚᱱᱛᱚᱵᱵᱚ ᱮᱢ ᱟᱠᱟᱫᱼᱟ, ᱡᱟᱦᱟᱸ ᱯᱷᱚᱞ ᱨᱮ ᱛᱮᱦᱮᱧ ᱟᱵᱚ ᱟᱹᱫᱤᱵᱟᱹᱥᱤ ᱠᱚ, ᱥᱟᱱᱟᱢ ᱟᱹᱫᱤᱵᱟᱹᱥᱤ ᱠᱚ ᱟᱵᱚ ᱠᱚ ᱞᱟᱸᱫᱟ ᱵᱚᱛᱚᱡ ᱟᱵᱚᱱ ᱠᱟᱱᱟ᱾ ᱟᱵᱚᱣᱟᱜ ᱚᱞ ᱢᱮᱱᱟᱜᱼᱟ, ᱡᱟᱹᱛᱤ ᱢᱮᱱᱟᱜᱼᱟ, ᱯᱟᱹᱨᱥᱤ ᱢᱮᱱᱟᱜᱼᱟ, ᱥᱟᱶᱦᱮᱫ ᱢᱮᱱᱟᱜᱼᱟ, ᱫᱷᱚᱨᱚᱢ ᱢᱮᱱᱟᱜᱼᱟ᱾ ᱱᱚᱣᱟ ᱪᱮᱛᱟᱱ ᱨᱮ ᱩᱱᱤ ᱵᱟᱹᱲᱤᱡ ᱢᱚᱱᱛᱚᱵᱵᱚ ᱮᱢ ᱟᱠᱟᱫ, ᱱᱚᱣᱟ ᱢᱚᱱᱛᱚᱵᱵᱚ ᱮᱢ ᱟᱠᱟᱫ, ᱱᱩᱠᱩ ᱫᱚ ᱩᱰᱤᱭᱟᱹ ᱚᱞ ᱛᱮᱜᱮ ᱜᱟᱱᱚᱜᱼᱟ, ᱩᱰᱤᱭᱟᱹ ᱚᱞ ᱛᱮᱜᱮ ᱱᱩᱠᱩ ᱫᱚ ᱜᱟᱱᱚᱜᱼᱟ, ᱟᱠᱚᱣᱟᱜ ᱚᱞ ᱪᱮ ᱨᱚᱲ ᱫᱚ ᱵᱟᱝ ᱫᱚᱨᱠᱟᱨᱚᱜᱼᱟ᱾ ᱟᱫᱚ ᱮᱱᱠᱷᱟᱱ ᱫᱚ ᱪᱮᱫ? ᱥᱚᱝᱵᱤᱫᱷᱟᱱ ᱠᱷᱚᱱ ᱫᱚ ᱟᱡ ᱜᱮ ᱢᱟᱨᱟᱝ ᱮᱱᱟᱭ? ᱥᱚᱝᱵᱤᱫᱷᱟᱱ ᱨᱮ ᱚᱫᱷᱤᱠᱟᱨ ᱮ ᱮᱢ ᱟᱠᱟᱫ ᱵᱚᱱᱟ, ᱢᱟᱛᱨᱤᱵᱷᱟᱥᱟ ᱨᱮ ᱚᱫᱷᱤᱠᱟᱨ ᱚᱪᱷᱤ᱾ ᱡᱟᱦᱟᱸ ᱡᱟᱹᱛᱤ ᱨᱮᱭᱟᱜ ᱚᱞ ᱢᱮᱱᱟᱜᱼᱟ, ᱨᱚᱲ ᱢᱮᱱᱟᱜᱼᱟ, ᱩᱱᱠᱩ ᱫᱚ ᱟᱠᱚᱣᱟᱜ ᱡᱟᱹᱛᱤ ᱛᱮᱠᱚ ᱚᱞ ᱫᱟᱲᱮᱭᱟᱜᱼᱟ ᱟᱨ ᱠᱚ ᱨᱚᱲ ᱫᱟᱲᱮᱭᱟᱜᱼᱟ᱾ ᱮᱱᱠᱷᱟᱱ ᱫᱚ ᱪᱮᱫ ᱱᱚᱣᱟ ᱨᱤᱱᱤᱡ, ᱱᱚᱣᱟ ᱟᱡ ᱮ ᱵᱤᱨᱳᱫᱷᱮᱜᱼᱟ? ᱥᱤᱫᱷᱟᱹ ᱠᱟᱛᱷᱟ ᱛᱮ ᱢᱮᱱ ᱜᱟᱱᱚᱜᱼᱟ, ᱵᱷᱟᱨᱚᱛ ᱥᱚᱝᱵᱤᱫᱷᱟᱱ ᱮ ᱵᱤᱨᱳᱫᱷᱮᱜᱼᱟ᱾ ᱟᱵᱚ ᱟᱹᱫᱤᱵᱟᱹᱥᱤ ᱥᱩᱢᱩᱝ ᱫᱚ ᱵᱟᱭ ᱵᱤᱨᱳᱫᱷᱮᱫ ᱵᱚᱱᱟ, ᱵᱷᱟᱨᱚᱛ ᱥᱚᱝᱵᱤᱫᱷᱟᱱ ᱦᱚᱸᱭ ᱵᱤᱨᱳᱫᱷᱮᱜᱼᱟ᱾ ᱛᱚ ᱚᱱᱟ ᱪᱤᱠᱟ ᱫᱮᱞᱟᱝ ᱥᱟᱱᱟᱢ ᱠᱚ, ᱥᱟᱱᱟᱢ ᱠᱚᱵᱚᱱ ᱪᱮᱸᱜᱷᱟᱜ ᱢᱟ ᱱᱩᱭᱟᱜ ᱮᱜᱮᱱᱥᱴ ᱛᱮ, ᱱᱩᱭᱟᱜ ᱵᱟᱨᱮᱛᱮ ᱥᱟᱱᱟᱢ ᱠᱚᱵᱚᱱ ᱨᱟᱸᱜᱟᱜ ᱢᱟ ᱟᱨ ᱚᱱᱠᱟᱱ ᱥᱮᱸᱜᱮᱞ ᱵᱚᱱ ᱡᱩᱞᱟ ᱛᱟᱠᱤ ᱚᱱᱟ ᱥᱮᱸᱜᱮᱞ ᱛᱮ ᱱᱩᱭ ᱞᱚ ᱛᱚᱨᱚᱡ ᱩᱛᱟᱹᱨᱚᱜ ᱢᱟ᱾ ᱚᱱᱟ ᱠᱷᱟᱹᱛᱤᱨ ᱜᱮ ᱛᱮᱦᱮᱧ ᱱᱚᱰᱮ FIR ᱮᱢ ᱮᱱᱟ ᱛᱷᱟᱱᱟ ᱨᱮ, ᱛᱟᱠᱤ ᱱᱩᱭ ᱩᱥᱟᱹᱨᱟᱭ ᱟᱨᱮᱥᱴᱚᱜ ᱢᱟ ᱟᱨ ᱫᱤᱥᱚᱢ ᱛᱟᱞᱟᱨᱮ ᱱᱚᱣᱟ ᱠᱷᱮᱢᱟᱭ ᱠᱚᱭᱚᱜ ᱢᱟ᱾ ᱟᱨ ᱟᱡᱟᱜ ᱡᱟᱦᱟᱸ ᱛᱤᱱᱟᱹᱜ ᱩᱯᱟᱫᱷᱤ ᱯᱚᱛᱨᱚ ᱛᱟᱭ ᱢᱮᱱᱟᱜ ᱫᱚ, ᱥᱚᱨᱠᱟᱨᱮ ᱮᱢ ᱟᱠᱟᱫ ᱫᱚ, ᱚᱱᱟ ᱩᱥᱟᱹᱨᱟ ᱱᱟᱠᱚᱪᱚᱜ ᱢᱟ, ᱵᱟᱠᱷᱟᱱ ᱯᱷᱮᱨᱚᱥᱛ ᱮᱢ ᱨᱩᱣᱟᱹᱲ ᱠᱟᱜ ᱢᱟ᱾ ମୋ ନାଁ ମାସାଙ୍ଗ ହେମ୍ବ୍ରମ, ମୟୂରଭଞ୍ଜ ଆଦିବାସୀ ଷ୍ଟୁଡେଣ୍ଟ ଆସୋସିଏସନ୍ ମାସାର ବାମନଘାଟୀ ସାଧାରଣ ସମ୍ପାଦକ। ଆଜି ମଧ୍ୟ ଆପଣମାନେ ଆମକୁ ଦେଖିପାରୁଥିବେ, ସମସ୍ତ ଆମର ବଡ଼ ଭାଇମାନଙ୍କ ସହିତ ଆମେ ରାଇରଙ୍ଗପୁର ଟାଉନ ଥାନା ସମ୍ମୁଖରେ ଉପସ୍ଥିତ ଅଛୁ। ଦୁଃଖର ବିଷୟ ଏହା ଯେ କିଛି ଦିନ ପୂର୍ବରୁ ଆପଣ ଦେଖିଥିବେ, ଜଣେ ପଣ୍ଡିତ ଡକ୍ଟର ଆଚାର୍ଯ୍ୟ ମିଶ୍ର, ଜଣେ ଆଦିବାସୀ ଅନ୍ତର୍ଯାମୀ ମିଶ୍ର, ଯିଏକି ଆଦିବାସୀ ଭାଷା ଉପରେ କିଛି ମନ୍ତବ୍ୟ ଦେଇଥିଲେ ପେପର ସାହାଯ୍ୟରେ, ଯାହାକି ଅତି ନିନ୍ଦନୀୟ ଘଟଣା ଅଟେ। ସେମାନେ ଜାଣିବା ଉଚିତ ଯେ ଆଦିବାସୀମାନଙ୍କୁ ସ୍ୱତନ୍ତ୍ର ସମ୍ବିଧାନରେ ଅଧିକାର ଦିଆଯାଇଛି, କିନ୍ତୁ ସେ ଜିନିଷ ବୋଧେ ସେ ଭୁଲି ଯାଉଛନ୍ତି। ସେ କେଉଁଭଳିଆ ଭାବରେ ଡକ୍ଟରେଟ୍ ପଦବୀ ପାଇଲେ, ସେଇଟା ବହୁତ ଚିନ୍ତାର ବିଷୟ। ଏବଂ ଏହିଭଳିଆ ମନ୍ତବ୍ୟ ଯେଉଁ ଦେଲେ ଯେ ସେମାନେ ଲେଖୁଛନ୍ତି ପେପରରେ ଯେ ସାନ୍ତାଳୀ କିମ୍ବା ଆଦିବାସୀମାନେ ତାଙ୍କ ନିଜ ଭାଷା ନୁହେଁ, ବରଂ ଓଡ଼ିଆ ଭାଷା ଉପରେ ସେମାନେ ଡିପେଣ୍ଡେବଲ୍ ହେଉଛନ୍ତି, ଯେଉଁଟାକି ସମ୍ପୂର୍ଣ୍ଣ ଭାବରେ ମିଛ କଥା। ତେଣୁକରି ଆଜି ଆସିକା ସହିତ ମାସା ସଂଗଠନ ମଧ୍ୟ ମିଶି ଆଜି ରାଇରଙ୍ଗପୁର ଟାଉନ ଥାନାରେ ଗୋଟେ ଲିଖିତ ଅଭିଯୋଗ ଦିଆଯାଇଛି। ଏବଂ ଆମେ ଆଶା କରୁଛୁ ଯେ ଅନେକ ଶୀଘ୍ର ତାଙ୍କ ଉପରେ ପଦକ୍ଷେପ ଗ୍ରହଣ କରାଯିବ। ଯଦି ନ ହୁଏ, ଆଗାମୀ ଦିନରେ ଓଡ଼ିଶାର କିମ୍ବା ଅନ୍ୟ ରାଜ୍ୟର ଯେତେ ଗୁଡ଼ିଏ ବି ଆଦିବାସୀ ଅଛନ୍ତି, ସମସ୍ତ ଆଦିବାସୀ ସଂଘ ମିଶି ରାଜରାସ୍ତାରେ ଓହ୍ଲାଇବୁ ଏବଂ ସେ ତାଙ୍କୁ କ୍ଷମା ମାଗିବା ପାଇଁ ଆମେ ବାଧ୍ୟ କରିବୁ। ᱟᱨ ᱛᱮᱦᱮᱧ ᱟᱵᱚ ᱨᱟᱭᱨᱚᱝᱯᱩᱨ ᱴᱟᱣᱩᱱ ᱛᱷᱟᱱᱟ ᱨᱮ ᱢᱮᱱᱟᱜ ᱟᱠᱟᱫ ᱵᱚᱱᱟ, ᱡᱟᱦᱟᱸ ᱛᱤᱱᱟᱹᱜ ᱟᱹᱞᱤᱧ ᱯᱟᱹᱪᱷᱞᱟᱹ ᱨᱮᱯᱮ ᱧᱮᱞᱮᱫ ᱠᱚᱣᱟ ᱢᱟᱨᱟᱝ ᱫᱟᱫᱟ ᱛᱟᱠᱚ ᱠᱚ, ᱱᱩᱠᱩ ᱫᱚᱠᱚ ᱦᱩᱭᱩᱜ ᱠᱟᱱᱟ ᱟᱵᱚ ᱟᱥᱮᱠᱟ ᱨᱮᱱ᱾ ᱛᱚ ᱟᱹᱞᱤᱧ ᱛᱮᱦᱮᱧ ᱢᱮᱱ ᱨᱮᱱᱟᱜ ᱟᱹᱰᱤ ᱫᱩᱠ ᱥᱚᱦ ᱞᱤᱧ ᱵᱩᱡᱷᱟᱹᱣᱮᱫᱼᱟ ᱡᱮ ᱛᱮᱦᱮᱧ ᱟᱵᱚ ᱱᱚᱣᱟ ᱵᱷᱟᱨᱚᱛ ᱫᱤᱥᱚᱢ ᱨᱮ ᱥᱚᱝᱵᱤᱫᱷᱟᱱ ᱨᱮ ᱟᱹᱰᱤ ᱜᱟᱱ ᱚᱫᱷᱤᱠᱟᱨ ᱵᱚᱱ ᱧᱟᱢ ᱟᱠᱟᱫ ᱟᱵᱚ ᱟᱹᱫᱤᱵᱟᱹᱥᱤ ᱠᱚ ᱞᱟᱹᱜᱤᱫ ᱛᱮ, ᱮᱱᱛᱮ ᱨᱮᱦᱚᱸ ᱵᱤ ᱛᱤᱱᱟᱹᱜ ᱜᱟᱱ ᱩᱲᱤᱭᱟᱹ ᱦᱚᱲ ᱠᱚ ᱟᱵᱚ ᱟᱹᱫᱤᱵᱟᱹᱥᱤ ᱵᱷᱟᱥᱟ ᱪᱮᱛᱟᱱ ᱨᱮ ᱱᱟᱱᱟ ᱦᱩᱱᱟᱹᱨ ᱞᱮᱠᱟᱱ ᱵᱟᱹᱲᱤᱡ ᱠᱟᱛᱷᱟ ᱠᱚᱠᱚ ᱚᱞᱮᱜᱼᱟ ᱠᱚ ᱟᱨ ᱵᱟᱝ ᱠᱚ ᱢᱮᱱᱮᱜᱼᱟ ᱠᱚ᱾ ᱚᱱᱟ ᱡᱟᱦᱟᱸ ᱯᱮᱯᱟᱨ ᱠᱚᱴᱤᱝ ᱢᱤᱫᱴᱤᱡ ᱞᱤᱧ ᱥᱟᱵ ᱟᱠᱟᱫ, ᱟᱯᱮ ᱯᱮ ᱧᱮᱞ ᱫᱟᱲᱮᱭᱟᱜᱼᱟ, ᱱᱚᱰᱮ ᱢᱤᱫᱴᱤᱡ ᱦᱚᱲ ᱢᱮᱱᱟᱜ ᱠᱤᱱᱟ ᱪᱮ ᱵᱚᱲ ᱠᱟᱱᱟ ᱠᱤᱱ, ᱟᱹᱰᱤ ᱠᱚᱱᱯᱷᱤᱭᱩᱡᱽ ᱨᱮᱱᱟᱜ ᱠᱟᱛᱷᱟ ᱠᱟᱱᱟ᱾ ᱧᱩᱛᱩᱢ ᱛᱟᱹᱠᱤᱱ ᱚᱞ ᱟᱠᱟᱱᱟ ᱯᱚᱱᱰᱤᱛ ᱰᱚᱠᱴᱚᱨ ᱚᱱᱛᱚᱨᱡᱟᱢᱤ ᱢᱤᱥᱨᱚ᱾ ᱟᱹᱰᱤ ᱥᱟᱹᱨᱤᱜᱮ ᱟᱹᱰᱤ ᱵᱷᱮᱜᱟᱨ ᱜᱮ ᱚᱱᱛᱚᱨᱡᱟᱢᱤ ᱜᱮᱭᱟ᱾ ᱟᱨ ᱱᱩᱱᱟᱹᱜ ᱜᱮ ᱚᱱᱛᱚᱨᱡᱟᱢᱤᱭᱟ ᱡᱮ ᱟᱹᱠᱤᱱ ᱢᱤᱫᱴᱤᱡ PhD holder, ᱢᱮᱱᱠᱷᱟᱱ ᱢᱤᱫᱴᱤᱡ ᱰᱚᱠᱴᱚᱨᱮᱴ ᱢᱤᱫᱴᱤᱡ ᱩᱯᱟᱫᱷᱤ ᱠᱤᱱ ᱧᱟᱢ ᱟᱠᱟᱫᱼᱟ᱾ ᱟᱨ ᱱᱩᱱᱟᱹᱜ ᱛᱟᱹᱠᱤᱱ ᱱᱚᱞᱮᱡᱽ ᱦᱚᱸ ᱵᱟᱹᱪᱩᱜ ᱟᱹᱱᱤᱡ ᱡᱮ ᱢᱤᱫᱴᱤᱡ ᱵᱷᱟᱥᱟ ᱪᱮ ᱢᱤᱫᱴᱤᱡ ᱫᱷᱟᱨᱢᱤᱠᱚ ᱪᱮᱛᱟᱱ ᱛᱮ ᱨᱚᱲ ᱞᱟᱹᱜᱤᱫ ᱛᱤᱱᱟᱹᱜ ᱵᱩᱫᱽᱫᱷᱤ ᱫᱚᱨᱠᱟᱨ᱾ ᱟᱹᱠᱤᱱ ᱚᱠᱟ ᱞᱮᱠᱟᱠᱤᱱ ᱨᱤᱥᱟᱨᱪ ᱟᱠᱟᱫᱼᱟ? ᱪᱮᱫ ᱟᱹᱠᱤᱱ ᱟᱹᱫᱤᱵᱟᱹᱥᱤ ᱛᱮᱠᱤᱱ ᱰᱚᱠᱴᱚᱨᱮᱴ ᱟᱠᱟᱫᱼᱟ ᱪᱮ ᱮᱴᱟᱜ ᱥᱟᱵᱡᱮᱠᱴ ᱛᱮᱠᱤᱱ ᱰᱚᱠᱴᱚᱨᱮᱴ ᱟᱠᱟᱫᱼᱟ ᱡᱮ ᱟᱹᱠᱤᱱ ᱱᱚᱝᱠᱟ ᱠᱤᱱ ᱚᱞᱮᱜᱼᱟ? ᱟᱹᱠᱤᱱ ᱱᱚᱣᱟ ᱨᱮᱠᱤᱱ ᱚᱞᱮᱜᱼᱟ ᱡᱮ ᱟᱹᱫᱤᱵᱟᱹᱥᱤ ᱢᱮᱱᱠᱷᱟᱱ ᱥᱟᱱᱛᱟᱲᱤ ᱵᱷᱟᱥᱟ ᱟᱵᱚ ᱩᱲᱤᱭᱟᱹ ᱵᱷᱟᱥᱟ ᱪᱮᱛᱟᱱ ᱨᱮ ᱰᱤᱯᱮᱱᱰᱮᱵᱚᱞᱚᱜ ᱫᱚᱨᱠᱟᱨ, ᱮᱱᱠᱷᱟᱱ ᱟᱹᱰᱤ ᱵᱷᱟᱹᱜᱤᱜᱼᱟ ᱦᱩᱱᱟᱹᱝ, ᱚᱱᱠᱟ ᱠᱤᱱ ᱚᱞ ᱟᱠᱟᱫᱼᱟ᱾ ᱛᱚ ᱱᱚᱰᱮ ᱠᱷᱚᱱ ᱜᱮ ᱴᱷᱤᱠᱟᱹᱭ ᱢᱟ ᱡᱮ ᱟᱵᱚ ᱟᱹᱫᱤᱵᱟᱹᱥᱤ ᱛᱮᱦᱮᱧ ᱚᱠᱟ ᱞᱮᱠᱟ ᱠᱚ ᱞᱮᱵᱮᱫ ᱞᱟᱸᱰᱷᱚᱭᱮᱫ ᱵᱚᱱᱟ᱾ ᱚᱱᱟ ᱠᱷᱟᱹᱛᱤᱨ ᱟᱹᱞᱤᱧ ᱯᱟᱦᱴᱟ ᱥᱮᱫ ᱠᱷᱚᱱ ᱱᱤᱱᱟᱹᱜ ᱱᱮᱦᱚᱨ ᱛᱟᱦᱮᱱ ᱠᱟᱱᱟ, ᱡᱟᱦᱟᱸ ᱛᱤᱱᱟᱹᱜ ᱵᱤ ᱟᱵᱚ ᱟᱹᱫᱤᱵᱟᱹᱥᱤ ᱯᱟᱹᱴᱷᱩᱣᱟᱹ ᱠᱚᱲᱟ ᱠᱩᱲᱤ ᱠᱚ ᱱᱚᱜᱼᱚ ᱱᱟ ᱫᱚ ᱵᱷᱚᱨᱯᱩᱨ ᱵᱷᱟᱵᱚᱨᱮ ᱵᱤᱨᱳᱫᱷ ᱢᱟ᱾ ᱟᱨ ᱦᱤᱡᱩᱜ ᱠᱟᱱ ᱫᱤᱱ ᱨᱮ ᱫᱚᱨᱠᱟᱨ ᱯᱟᱲᱟᱜ ᱠᱷᱟᱱ ᱟᱵᱚ ᱨᱟᱡᱽ ᱨᱟᱥᱛᱟ ᱫᱷᱟᱹᱵᱤᱡ ᱵᱚᱱ ᱟᱬᱜᱚᱱᱟ ᱟᱵᱚᱣᱟᱜ ᱦᱟᱥᱟ, ᱟᱵᱚᱣᱟᱜ ᱵᱷᱟᱥᱟ ᱠᱷᱟᱹᱛᱤᱨ ᱫᱚ᱾ ᱛᱚ ᱚᱱᱟ ᱠᱷᱟᱹᱛᱤᱨ ᱟᱯᱮ ᱠᱚᱴᱷᱮᱱ ᱱᱤᱱᱟᱹᱜ ᱜᱮ ᱨᱤᱠᱩᱭᱮᱥᱴ ᱛᱟᱦᱮᱱ ᱠᱟᱱᱟ, ᱱᱚᱜᱼᱚ ᱱᱚᱝᱠᱟᱱᱟᱜ ᱡᱤᱱᱤᱥ ᱫᱚ ᱵᱷᱚᱨᱯᱩᱨ ᱵᱷᱟᱵᱚᱨᱮ ᱵᱤᱨᱳᱫᱷ ᱢᱟ᱾ ᱟᱨ ᱡᱟᱦᱟᱸ ᱛᱤᱱᱟᱹᱜ ᱵᱤ ᱟᱵᱚ ᱟᱹᱫᱤᱵᱟᱹᱥᱤ ᱥᱚᱝᱜᱚᱴᱷᱚᱱ ᱠᱚ ᱢᱮᱱᱟᱜ ᱠᱚᱣᱟ, ᱡᱚᱛᱚ ᱦᱚᱲ ᱜᱮ ᱱᱮᱦᱚᱨ ᱛᱟᱦᱮᱱ ᱠᱟᱱᱟ, ᱡᱚᱛᱚ ᱦᱚᱲ ᱜᱮ ᱱᱚᱣᱟ ᱵᱟᱨᱮ ᱛᱮᱫᱚ ᱱᱤᱦᱟᱹᱛᱤ ᱢᱮᱱ ᱢᱟᱜᱮ ᱟᱨ ᱱᱚᱣᱟ ᱵᱤᱨᱳᱫᱷ ᱨᱮᱜᱮ ᱛᱤᱸᱜᱩᱱ ᱢᱟ᱾ ᱢᱟ ᱛᱚᱵᱮ ᱥᱟᱱᱟᱢ ᱠᱚᱜᱮ ᱡᱚᱦᱟᱨ᱾